ᱯᱟᱨᱚᱢ ᱠᱟᱜ ᱫᱚ ᱠᱟᱹᱢᱤ ᱦᱟᱥᱟ ᱨᱩᱣᱟᱹᱲ ᱠᱟᱱ᱾ ᱵᱚᱪᱷᱚᱨ ᱨᱮ ᱯᱟᱨᱟᱵᱽ ᱧᱩᱛᱩᱢ ᱛᱮ ᱜᱤᱫᱟᱹᱨ ᱯᱤᱫᱟᱹᱨ ᱥᱟᱱᱟᱢ ᱠᱚ ᱪᱟᱞᱟᱜ ᱟᱠᱚ, ᱦᱟᱲᱟᱢ ᱵᱩᱰᱷᱤ ᱡᱚᱛᱚ ᱜᱮ, ᱥᱟᱱᱟᱢ ᱜᱮ ᱦᱚᱨ ᱨᱮ ᱵᱤᱨ ᱨᱮ ᱧᱤᱫᱟᱹ ᱧᱩᱛᱟᱹ ᱡᱚᱛᱚ ᱜᱮ ᱢᱚᱡᱽ ᱜᱮᱢ ᱧᱮᱞ ᱥᱟᱶ ᱢᱮᱲᱦᱮᱫ ᱛᱤ ᱢᱮᱲᱦᱮᱫ ᱡᱟᱸᱜᱟᱢ ᱤᱫᱤ ᱟᱹᱜᱩ ᱠᱚᱣᱟ᱾ ᱡᱚᱦᱟᱨ᱾ ᱦᱮᱸ, ᱚᱸᱰᱮ ᱵᱚᱱ ᱮᱢ ᱠᱟᱫᱟ, ᱱᱤᱛᱚᱜ ᱱᱚᱛᱮ ᱧᱚᱜ ᱨᱮᱱᱟᱜ ᱚᱱᱟ ᱯᱟᱴᱷᱮ ᱵᱚᱱ ᱤᱭᱟᱹᱭᱟ ᱱᱟᱜ᱾ ᱡᱟᱦᱟᱸ ᱱᱚᱜᱼᱚᱭ ᱵᱟᱦᱟ ᱯᱚᱨᱚᱵᱽ ᱧᱩᱛᱩᱢ ᱛᱮᱞᱮ ᱮᱢᱟᱢ ᱠᱟᱱᱟ, ᱪᱟᱞᱟᱢ ᱠᱟᱱᱟ ᱞᱮ, ᱱᱚᱣᱟ ᱠᱚᱜᱮ ᱜᱚᱴᱟ ᱵᱟᱡᱟᱨ ᱠᱚ ᱪᱟᱞᱟᱜᱼᱟ, ᱦᱤᱡᱩᱜ ᱟᱠᱚ᱾ ᱱᱟᱭᱛᱮ ᱱᱟᱯᱟᱭ ᱛᱮ ᱡᱚᱛᱚ ᱦᱚᱲ ᱢᱮᱲᱦᱮᱫ ᱛᱤ ᱢᱮᱲᱦᱮᱫ ᱡᱟᱸᱜᱟ ᱥᱮᱫ᱾ ᱵᱟᱦᱟ ᱯᱚᱨᱚᱵᱽ, ᱵᱚᱪᱷᱚᱨ ᱨᱮᱭᱟᱜ ᱯᱚᱨᱚᱵᱽ ᱧᱩᱛᱩᱢ ᱛᱮ᱾ ᱠᱟᱹᱢᱤ ᱠᱟᱹᱱᱟᱹᱧ᱾ ᱦᱮᱸ, ᱠᱟᱹᱢᱤ ᱠᱟᱹᱱᱟᱹᱧ ᱢᱤᱫ ᱜᱷᱟᱹᱲᱤ ᱵᱟᱫ᱾ ᱦᱮᱸ, ᱢᱟ ᱡᱚᱛᱚ ᱠᱚᱜᱮ᱾ ᱡᱚᱦᱟᱨ ᱛᱚ᱾ ᱡᱚᱦᱟᱨ ᱛᱚᱵᱮ᱾ ᱥᱩᱱᱱᱟᱹ ᱥᱮᱨᱮᱧ ᱵᱚᱸᱜᱟ, ᱵᱟᱦᱟ ᱯᱚᱨᱚᱵᱽ ᱧᱩᱛᱩᱢ ᱛᱮ ᱢᱟᱱᱟᱣᱮᱫ ᱢᱮᱭᱟ, ᱥᱟᱨᱦᱟᱣ ᱢᱮᱭᱟ᱾ ᱛᱚᱵᱮ ᱛᱮᱦᱮᱧ ᱫᱚ ᱡᱟᱣ ᱵᱚᱪᱷᱚᱨ ᱜᱮ ᱜᱤᱫᱟᱹᱨ ᱠᱚ ᱯᱤᱫᱟᱹᱨ ᱠᱚ ᱤᱥᱠᱩᱞ ᱠᱚᱨᱮ ᱠᱚ ᱪᱟᱞᱟᱜ ᱛᱟᱞᱮᱭᱟ, ᱛᱚᱵᱮ ᱥᱟᱹᱨᱤᱜᱮ ᱧᱤᱫᱟᱹ ᱧᱩᱛᱟᱹ ᱦᱚᱨ ᱨᱮ ᱵᱤᱨ ᱨᱮ ᱛᱚᱦᱚᱫ ᱟᱲᱟᱜ ᱴᱟᱴᱠᱟ ᱵᱤᱨᱠᱤ ᱡᱟᱦᱟᱱᱟᱜ ᱟᱞᱚ ᱦᱩᱭᱩᱜᱼᱟ, ᱥᱟᱱᱟᱢᱟᱜ ᱜᱮᱢ ᱧᱮᱞ ᱫᱟᱨᱟᱢᱟ ᱟᱨ ᱢᱚᱡᱽ ᱵᱟᱲᱮ ᱜᱮ ᱥᱟᱱᱟᱢᱮᱢ ᱫᱚᱦᱚ ᱫᱟᱲᱮᱭᱟᱜᱼᱟ᱾ ᱡᱚᱦᱟᱨ᱾ ᱡᱚᱦᱟᱨ ᱛᱚ᱾ ᱡᱚᱦᱟᱨ ᱛᱚᱵᱮ᱾ ᱟᱵᱚ ᱱᱚᱜᱼᱚᱭ ᱮᱢ ᱪᱟᱞᱟᱣ ᱠᱟᱱᱟ ᱛᱮᱦᱮᱧ ᱫᱚ ᱵᱟᱦᱟ ᱯᱚᱨᱚᱵᱽ ᱧᱩᱛᱩᱢ ᱛᱮ ᱛᱮᱦᱮᱧ ᱫᱚ ᱜᱚᱸᱥᱟᱭ ᱱᱚᱜᱼᱚᱭ ᱪᱮ ᱟᱢ ᱦᱚᱸᱞᱮ ᱡᱟ ᱵᱚᱪᱷᱚᱨ ᱞᱮ ᱮᱢᱟᱢᱟ, ᱱᱮᱥ ᱦᱚᱸ ᱞᱮ ᱮᱢᱟᱢ ᱠᱟᱱᱟ᱾ ᱛᱚᱵᱮ ᱥᱟᱹᱨᱤᱜᱮ ᱱᱚᱜᱼᱚᱭ ᱜᱤᱫᱟᱹᱨ ᱠᱚ ᱯᱤᱫᱟᱹᱨ ᱠᱚ ᱡᱟᱦᱟᱸᱭ ᱠᱚ ᱪᱟᱞᱟᱜ ᱟᱞᱮ ᱦᱚᱨ ᱨᱮ ᱛᱮ ᱵᱤᱨ ᱛᱮ, ᱛᱚᱦᱚᱫ ᱟᱲᱟᱜ ᱴᱟᱴᱠᱟ ᱜᱮ ᱥᱟᱱᱟᱢᱟᱜ ᱜᱮ ᱧᱮᱞ ᱫᱟᱨᱟᱢᱟ ᱟᱨ ᱢᱚᱡᱽ ᱜᱮᱢ ᱤᱫᱤ ᱟᱹᱜᱩ ᱞᱮᱭᱟ, ᱢᱮᱲᱦᱮᱫ ᱛᱤ ᱢᱮᱲᱦᱮᱫ ᱡᱟᱸᱜᱟ, ᱱᱟᱭᱛᱮ ᱱᱟᱯᱟᱭ ᱛᱮ ᱢᱮᱲᱦᱮᱫ ᱢᱟ᱾ ᱟᱨ ᱱᱚᱣᱟ ᱫᱷᱚᱨᱚᱢ ᱟᱞᱮ ᱥᱟᱹᱨᱤᱭᱟᱹ ᱫᱷᱚᱨᱚᱢ ᱚᱱᱟ ᱥᱟᱹᱨᱤ ᱜᱮᱢ ᱯᱩᱨᱟᱹᱣ ᱠᱚ ᱛᱟᱞᱮ, ᱱᱚᱣᱟ ᱧᱩᱢ ᱠᱟᱛᱮ ᱟᱢ ᱦᱚᱸᱞᱮ ᱢᱟᱱᱟᱣᱮᱫ ᱢᱮᱭᱟ᱾ ᱡᱚᱦᱟᱨ᱾ ᱡᱚᱦᱟᱨ ᱛᱚᱵᱮ ᱱᱚᱵᱚᱜᱨᱟ ᱨᱮᱱ᱾ ᱱᱚᱜᱼᱚᱭ ᱵᱚᱸᱜᱟ, ᱱᱚᱜᱼᱚᱭ ᱛᱮᱦᱮᱧ ᱫᱚ ᱟᱢ ᱦᱚᱸ ᱵᱟᱦᱟ ᱯᱚᱨᱚᱵᱽ ᱧᱩᱛᱩᱢ ᱛᱮᱞᱮ ᱮᱢᱟᱢ ᱠᱟᱱᱟ ᱪᱟᱞᱟᱢ ᱠᱟᱱ ᱫᱚ, ᱟᱢ ᱦᱚᱸ ᱜᱚᱸᱥᱟᱭ᱾ ᱡᱟ ᱵᱚᱪᱷᱚᱨ ᱜᱮᱞᱮ ᱮᱢᱟᱢ ᱠᱟᱱᱟ, ᱱᱮᱥ ᱦᱚᱸ ᱱᱚᱜᱼᱚᱭ ᱞᱮ ᱮᱢᱟᱫ ᱢᱮᱭᱟ᱾ ᱛᱚᱵᱮ ᱱᱚᱵᱚᱜᱨᱟᱢ ᱠᱚ ᱪᱟᱞᱟᱜ ᱟᱠᱚ ᱧᱤᱫᱟᱹ ᱧᱩᱛᱟᱹ ᱛᱷᱟᱱᱟ ᱯᱩᱞᱤᱥ ᱥᱮ ᱱᱚᱣᱟ ᱛᱚᱦᱚᱫ ᱟᱲᱟᱜ ᱛᱚᱦᱚᱫ ᱟᱲᱟᱜ ᱦᱟᱥᱯᱟᱛᱟᱞ ᱛᱮ ᱧᱤᱫᱟᱹ ᱧᱩᱛᱟᱹ ᱪᱟᱞᱟᱜ ᱠᱚ ᱦᱤᱡᱩᱜ ᱨᱮᱦᱚᱸ ᱠᱚ ᱢᱚᱡᱽ ᱜᱮ ᱤᱫᱤ ᱠᱚ ᱤᱫᱤ ᱨᱩᱣᱟᱹᱲ ᱠᱚᱣᱟ᱾ ᱱᱟᱭᱛᱮ ᱱᱟᱯᱟᱭ ᱛᱮ ᱢᱮᱲᱦᱮᱫ ᱛᱤ ᱢᱮᱲᱦᱮᱫ ᱡᱟᱸᱜᱟ ᱥᱟᱱᱟᱢ ᱤᱫᱤ ᱟᱹᱜᱩ ᱠᱚᱣᱟ᱾ ᱱᱚᱣᱟ ᱜᱮ ᱧᱩᱛᱩᱢ ᱛᱮ ᱛᱮᱦᱮᱧ ᱞᱮ ᱢᱟᱱᱟᱣ ᱠᱮᱫ ᱢᱮᱭᱟ ᱟᱢ ᱦᱚᱸ ᱵᱟᱵᱟ᱾ ᱡᱚᱦᱟᱨ᱾ ᱱᱚᱜᱼᱚ ᱱᱚᱣᱟ ᱱᱤᱛᱚᱜ ᱫᱚ ᱱᱚᱰᱮ᱾ ᱡᱚᱦᱟᱨ᱾ ᱡᱚᱦᱟᱨ ᱛᱚᱵᱮ ᱥᱩᱨᱟᱹᱭ ᱨᱮᱱ ᱵᱚᱸᱜᱟ, ᱱᱚᱜᱼᱚᱭ ᱛᱮᱦᱮᱧ ᱫᱚ ᱟᱨᱦᱚᱸ ᱵᱟᱦᱟ ᱯᱚᱨᱚᱵᱽ ᱧᱩᱛᱩᱢ ᱛᱮ ᱛᱚᱵᱮ ᱱᱤᱛ ᱞᱮ ᱮᱢᱟᱢ ᱠᱟᱱᱟᱞᱮ, ᱪᱟᱞᱟᱢ ᱠᱟᱱᱟ᱾ ᱢᱟ ᱛᱚᱵᱮ ᱜᱚᱸᱥᱟᱭ ᱟᱢ ᱦᱚᱸ ᱟᱛᱟᱝ ᱠᱟᱜ ᱢᱮ ᱱᱚᱣᱟ ᱨᱳᱰ ᱨᱮ᱾ ᱜᱤᱫᱟᱹᱨ ᱠᱚ ᱯᱤᱫᱟᱹᱨ ᱠᱚ ᱥᱮ ᱥᱟᱦᱟᱱ ᱥᱟᱠᱟᱢ ᱥᱮᱸᱫᱽᱨᱟ ᱠᱚ ᱪᱟᱞᱟᱜ ᱠᱚ ᱦᱤᱡᱩᱜ ᱠᱚ ᱢᱚᱡᱽ ᱛᱮ ᱱᱚᱣᱟ ᱢᱮᱱ ᱨᱳᱰ ᱨᱮ ᱥᱟᱱᱟᱢ ᱵᱟᱧᱪᱟᱣ ᱠᱚᱣᱟ ᱟᱨ ᱧᱮᱞ ᱫᱟᱨᱟᱢᱟ, ᱥᱟᱱᱟᱢ ᱜᱮᱢ ᱴᱟᱨᱦᱟᱣᱟ᱾ ᱛᱚᱵᱮ ᱛᱮᱦᱮᱧ ᱫᱚ ᱱᱚᱣᱟ ᱧᱩᱛᱩᱢ ᱛᱮ ᱟᱢ ᱦᱚᱸᱞᱮ ᱛᱮᱦᱮᱧ ᱵᱟᱦᱟ ᱯᱚᱨᱚᱵᱽ ᱧᱩᱛᱩᱢ ᱛᱮᱞᱮ ᱮᱢᱟᱢ ᱠᱟᱱ, ᱢᱟ ᱜᱚᱸᱥᱟᱭ ᱢᱟᱱᱟᱣᱮᱫ ᱢᱮᱭᱟᱞᱮ, ᱢᱚᱡᱽ ᱛᱮᱢ ᱫᱚᱦᱚ ᱞᱮᱭᱟ᱾ ᱡᱚᱦᱟᱨ᱾ ᱵᱟᱦᱟ ᱯᱚᱨᱚᱵᱽ ᱧᱩᱛᱩᱢ ᱛᱮ ᱱᱟᱯᱟᱭ ᱛᱮ ᱠᱩᱥᱤ ᱛᱮ ᱨᱟᱹᱥᱠᱟᱹ ᱨᱮ ᱟᱛᱟᱝ ᱠᱟᱜ ᱢᱮ, ᱛᱮᱞᱟ ᱠᱟᱜ ᱢᱮ᱾ ᱟᱨ ᱵᱟᱦᱟ ᱯᱚᱨᱚᱵᱽ ᱧᱩᱛᱩᱢ ᱛᱮᱞᱮ ᱮᱢᱟᱢ ᱠᱟᱱ ᱱᱚᱣᱟ ᱠᱚᱫᱚ ᱥᱟᱱᱟᱢ ᱢᱮᱲᱦᱮᱫ ᱛᱤ ᱢᱮᱲᱦᱮᱫ ᱡᱟᱸᱜᱟ᱾ ᱜᱤᱫᱽᱨᱟᱹ ᱠᱚ, ᱠᱩᱲᱤ ᱜᱤᱫᱽᱨᱟᱹ ᱠᱚ ᱥᱟᱱᱟᱢ ᱥᱟᱦᱟᱱ ᱥᱟᱠᱟᱢ ᱠᱚ ᱪᱟᱞᱟᱜᱼᱟ ᱵᱟᱜᱟᱱ ᱨᱮ, ᱛᱚᱵᱮ ᱢᱚᱡᱽ ᱵᱟᱲᱟ ᱜᱮ ᱡᱟᱦᱟᱱᱟᱜ ᱟᱯᱚᱫ ᱵᱤᱯᱚᱫ ᱨᱮ ᱥᱟᱱᱟᱢ ᱵᱟᱧᱪᱟᱣ ᱠᱚᱣᱟ ᱟᱨ ᱢᱮᱲᱦᱮᱫ ᱛᱤ ᱢᱮᱲᱦᱮᱫ ᱡᱟᱸᱜᱟ ᱫᱚᱦᱚ ᱤᱫᱤ ᱟᱹᱜᱩ ᱠᱚᱣᱟ᱾ ᱡᱚᱦᱟᱨ᱾ ᱵᱟᱦᱟ ᱯᱚᱨᱚᱵᱽ ᱧᱩᱛᱩᱢ ᱛᱮ ᱮᱢᱟᱢ ᱠᱟᱱ, ᱪᱟᱞᱟᱢ ᱠᱟᱱ ᱜᱚᱸᱥᱟᱭ, ᱢᱟ ᱱᱤᱭᱟᱹ ᱠᱩᱥᱤ ᱠᱟᱛᱮ, ᱨᱟᱹᱥᱠᱟᱹ ᱠᱟᱛᱮ ᱟᱛᱟᱝ ᱠᱟᱜ ᱢᱮ, ᱛᱮᱞᱟ ᱠᱟᱜ ᱢᱮ, ᱟᱨ ᱱᱟᱭᱛᱮ ᱱᱟᱯᱟᱭ ᱛᱮ ᱥᱟᱱᱟᱢ ᱜᱮ ᱢᱮᱲᱦᱮᱫ ᱛᱤ ᱢᱮᱲᱦᱮᱫ ᱡᱟᱸᱜᱟ ᱫᱚᱦᱚ ᱞᱮᱭᱟ᱾ ᱢᱟ ᱡᱚᱦᱟᱨ᱾ ᱛᱟᱵᱚᱱ ᱠᱚ ᱱᱚᱜᱼᱚᱭ ᱛᱮᱦᱮᱧ ᱫᱚ ᱱᱚᱜᱼᱚᱭ ᱵᱟᱦᱟ ᱯᱚᱨᱚᱵᱽ ᱧᱩᱛᱩᱢ ᱛᱮ ᱯᱨᱚᱛᱮᱠ ᱵᱚᱪᱷᱚᱨ ᱜᱮᱞᱮ ᱮᱢᱟ ᱠᱚ ᱠᱟᱱ ᱛᱟᱦᱮᱸᱫ᱾ ᱱᱮᱥ ᱦᱚᱸ ᱱᱚᱜᱼᱚᱭ ᱞᱮ ᱮᱢᱟ ᱠᱚ ᱠᱟᱱᱟ᱾ ᱜᱤᱫᱽᱨᱟᱹ ᱠᱚ ᱯᱤᱫᱽᱨᱟᱹ ᱠᱚ ᱢᱟᱴᱷ ᱜᱷᱟᱴ ᱨᱮᱠᱚ ᱪᱟᱞᱟᱜ ᱠᱟᱱᱟ, ᱦᱤᱡᱩᱜ ᱟᱠᱚ᱾ ᱜᱩᱨᱤᱡ ᱜᱚᱭᱴᱷᱟ ᱦᱟᱞᱟᱝ, ᱛᱚᱵᱮ ᱪᱟᱞᱟᱜ ᱟᱠᱚ, ᱦᱤᱡᱩᱜ ᱨᱮᱦᱚᱸ ᱚᱱᱠᱟ ᱜᱮ ᱪᱮᱫ ᱞᱮᱠᱟ ᱠᱚ ᱪᱟᱞᱟᱜ, ᱚᱱᱠᱟ ᱜᱮ ᱢᱮᱲᱦᱮᱫ ᱛᱤ ᱢᱮᱲᱦᱮᱫ ᱡᱟᱸᱜᱟᱢ ᱤᱫᱤ ᱟᱹᱜᱩ ᱠᱟᱜᱼᱟ, ᱱᱟᱭᱛᱮ ᱱᱟᱯᱟᱭ ᱛᱮ ᱛᱚᱦᱚᱫ ᱦᱟᱲᱦᱟᱫ ᱴᱟᱴᱠᱟ ᱵᱷᱤᱲᱠᱟᱹᱣ ᱟᱞᱚᱢ ᱦᱚᱪᱚ, ᱥᱟᱱᱟᱢᱟᱜ ᱧᱮᱞ ᱫᱟᱨᱟᱢᱟ᱾ ᱡᱚᱦᱟᱨ᱾ ᱡᱚᱦᱟᱨ᱾ ᱟᱪᱪᱷᱟ, ᱱᱤᱛᱚᱜ ᱫᱚ ᱱᱚᱜᱼᱚ ᱱᱚᱰᱮ ᱢᱟ ᱤᱭᱟᱹ᱾ ᱢᱟ ᱱᱚᱰᱮ ᱱᱟᱜ᱾ ᱡᱚᱦᱟᱨ᱾ ᱡᱟᱦᱮᱨ, ᱡᱟᱦᱮᱨ ᱯᱩᱡᱟᱹ ᱛᱮᱦᱮᱧ ᱫᱚ ᱱᱚᱜᱼᱚᱭ ᱟᱵᱚ ᱫᱚ ᱪᱟᱞᱟᱣ ᱠᱟᱱᱟ ᱛᱮᱦᱮᱧ ᱫᱚ᱾ ᱢᱟ ᱛᱚᱵᱮ ᱱᱟᱭᱛᱮ ᱱᱟᱯᱟᱭ ᱛᱮ ᱟᱢ ᱦᱚᱸ᱾ ᱜᱤᱫᱽᱨᱟᱹ ᱠᱚ ᱩᱢᱩᱜ ᱠᱚ ᱰᱟᱹᱵᱽᱨᱟᱹᱜ ᱠᱚ᱾ ᱜᱤᱫᱽᱨᱟᱹ ᱠᱚ ᱩᱢᱩᱜ ᱠᱚ ᱰᱟᱹᱵᱽᱨᱟᱹᱜ ᱠᱚ, ᱛᱚᱵᱮ ᱱᱚᱣᱟ ᱱᱟᱭᱛᱮ ᱱᱟᱯᱟᱭ ᱛᱮ ᱟᱛᱟᱝ ᱠᱟᱜ ᱢᱮ, ᱛᱮᱞᱟ ᱠᱟᱜ ᱢᱮ, ᱥᱟᱱᱟᱢ ᱜᱮ ᱢᱚᱡᱽ ᱮᱢ ᱫᱚᱦᱚ ᱞᱮ᱾ ᱢᱮᱲᱦᱮᱫ ᱛᱤ ᱢᱮᱲᱦᱮᱫ ᱡᱟᱸᱜᱟ ᱥᱮᱫ᱾ ᱡᱚᱦᱟᱨ᱾ ᱡᱚᱦᱟᱨ᱾ ᱤᱭᱟᱹ ᱨᱮᱜᱮ ᱦᱟᱱᱟ ᱤᱭᱟᱹ ᱥᱚᱢᱚᱭ ᱜᱮᱢ ᱟᱞᱟᱫᱟᱭᱟ᱾ ᱟᱞᱟᱫᱟᱭᱟ᱾ ᱜᱚᱸᱥᱟᱭ, ᱜᱚᱸᱥᱟᱭ ᱮᱨᱟ ᱱᱩᱭ ᱫᱚ ᱡᱩᱫᱟᱹ ᱛᱮ ᱧᱮᱞ ᱮᱫᱟ᱾ ᱡᱚᱦᱟᱨ ᱜᱚᱸᱥᱟᱭ ᱮᱨᱟ, ᱱᱚᱜᱼᱚᱭ ᱛᱚᱵᱮ ᱮᱨᱤᱭᱟ ᱱᱚᱜᱼᱚᱭ ᱛᱮᱦᱮᱧ ᱫᱚ ᱡᱟᱦᱮᱨ ᱛᱮᱦᱮᱧ ᱫᱚ ᱞᱮ ᱮᱢᱟᱢ ᱠᱟᱱᱟ, ᱪᱟᱞᱟᱢ ᱠᱟᱱᱟᱞᱮ᱾ ᱢᱟ ᱛᱚᱵᱮ ᱜᱚᱸᱥᱟᱭ ᱟᱢ ᱦᱚᱸ ᱟᱛᱟᱝ ᱠᱟᱜ ᱢᱮ, ᱛᱮᱞᱟ ᱠᱟᱜ ᱢᱮ, ᱟᱨ ᱱᱟᱭᱛᱮ ᱱᱟᱯᱟᱭ ᱛᱮ ᱱᱚᱣᱟ ᱥᱟᱹᱨᱤ ᱫᱷᱚᱨᱚᱢ ᱨᱮᱱᱟᱜ ᱞᱮ ᱮᱢᱟᱢ ᱠᱟᱱ ᱞᱮ, ᱟᱢ ᱴᱷᱮᱱ ᱞᱮ ᱨᱚᱲ ᱫᱚᱦᱚ ᱠᱟᱜ ᱠᱟᱱᱟ, ᱱᱚᱣᱟ ᱦᱚᱸ ᱯᱩᱨᱟᱹᱣ ᱠᱟᱛᱟᱞᱮᱢ᱾ ᱟᱨ ᱱᱚᱜᱼᱚᱭ ᱟᱢ ᱜᱮ ᱱᱚᱣᱟ ᱡᱟᱭᱡᱩᱜᱽ ᱦᱟᱹᱵᱤᱡ ᱫᱮᱵᱟ ᱥᱮᱵᱟ ᱨᱮ, ᱟᱨ ᱛᱮᱦᱮᱧ ᱫᱚ ᱥᱟᱱᱟᱢ ᱜᱮ ᱢᱮᱲᱦᱮᱫ ᱛᱤ ᱢᱮᱲᱦᱮᱫ ᱡᱟᱸᱜᱟ ᱛᱮᱦᱮᱧ ᱫᱚ ᱞᱟᱹᱴᱩ ᱯᱚᱨᱚᱵᱽ ᱧᱩᱢ ᱠᱟᱛᱮ ᱟᱢ ᱫᱚ ᱛᱮᱦᱮᱧ ᱞᱮ ᱢᱟᱱᱟᱣ ᱥᱟᱨᱦᱟᱣ ᱠᱟᱛᱮ ᱮᱢᱟᱫ ᱢᱮᱭᱟ᱾ ᱡᱚᱦᱟᱨ ᱛᱚᱵᱮ ᱜᱚᱸᱥᱟᱭ, ᱥᱟᱱᱟᱢ ᱯᱩᱨᱟᱹᱣ ᱠᱟᱛᱟᱞᱮ ᱢᱮᱲᱦᱮᱫ ᱛᱤ ᱢᱮᱲᱦᱮᱫ ᱡᱟᱸᱜᱟ᱾ ᱡᱚᱦᱟᱨ᱾ ᱱᱟᱯᱟᱭ᱾